ᱤᱭᱩᱴᱩᱵᱽ ᱨᱮᱱ ᱥᱟᱱᱟᱢ ᱜᱟᱛᱮ ᱠᱚ ᱥᱟᱹᱜᱩᱱ ᱫᱟᱨᱟᱢ᱾ ᱱᱤᱛᱚᱜ ᱫᱚᱵᱚᱱ ᱱᱚᱰᱮ ᱵᱚᱱ ᱧᱮᱞᱟ ᱥᱮᱵᱚᱱ ᱯᱟᱲᱦᱟᱜᱼᱟ, ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱛᱤᱨᱭᱳ ᱛᱮᱛᱟᱝ ᱚᱱᱚᱬᱦᱮ ᱨᱮᱱᱟᱜ 8 ᱱᱟᱢᱵᱟᱨ ᱚᱱᱚᱬᱦᱮ᱾ ᱛᱚ ᱱᱚᱣᱟ ᱚᱱᱚᱬᱦᱮ ᱫᱚᱭ ᱜᱟᱵᱟᱱ ᱟᱠᱟᱫᱟ ᱢᱟᱱᱚᱛᱟᱱ ᱦᱚᱨᱤᱦᱚᱨᱚ ᱜᱚᱢᱠᱮ᱾ ᱛᱚ ᱱᱚᱣᱟ ᱵᱩᱱᱩᱢ ᱫᱩᱢᱦᱟᱹ, ᱵᱩᱱᱩᱢ ᱫᱩᱢᱦᱟᱹ ᱚᱱᱚᱬᱦᱮ ᱛᱮᱦᱮᱧ ᱫᱚᱵᱚᱱ ᱯᱟᱲᱦᱟᱜᱼᱟ᱾ ᱟᱨ ᱱᱚᱰᱮ ᱵᱚᱱ ᱧᱮᱞᱟ ᱯᱟᱲᱦᱟᱣ ᱠᱟᱛᱮᱫ ᱚᱠᱟ ᱞᱮᱠᱟᱱ ᱥᱟᱛᱟᱢ ᱥᱮ ᱵᱩᱱᱩᱢ ᱫᱩᱢᱦᱟᱹ ᱫᱚ ᱡᱟᱦᱟᱸ ᱧᱩᱛᱩᱢᱮ ᱫᱚᱦᱚ ᱟᱠᱟᱫᱟ, ᱚᱱᱟ ᱥᱟᱶᱛᱮ ᱱᱚᱣᱟ ᱚᱱᱚᱬᱦᱮ ᱛᱤᱱᱟᱹᱜ ᱡᱚᱛᱷᱟᱛ ᱮ ᱜᱟᱵᱟᱱ ᱟᱠᱟᱫᱟ᱾ ᱛᱚ ᱚᱱᱟ ᱞᱮᱠᱟᱛᱮ ᱱᱚᱰᱮ ᱵᱚᱱ ᱧᱮᱞᱟ, ᱪᱚᱞᱚ ᱛᱚᱵᱮ ᱵᱚᱱ ᱯᱟᱲᱦᱟᱣ ᱞᱮᱱ ᱜᱮ ᱱᱚᱣᱟ ᱚᱱᱚᱬᱦᱮ᱾ ᱡᱮ ᱪᱟᱜ ᱮᱢ ᱩᱭᱦᱟᱹᱨ ᱦᱟᱞᱮ ᱟᱹᱫᱤᱢ ᱮᱢ ᱥᱤᱲᱤᱡ ᱜᱮ, ᱱᱚᱣᱟ ᱜᱮᱛᱟᱢ ᱦᱩᱭᱩᱜ ᱟᱹᱫᱤᱢ ᱟᱹᱰᱤ ᱛᱮᱫ ᱵᱟᱹᱲᱤᱡ᱾ ᱡᱤᱣᱤ ᱨᱮ ᱩᱠᱩᱨ ᱩᱥᱠᱩᱨ ᱠᱟᱛᱮᱫ ᱯᱟᱱᱛᱮᱭᱟᱢ ᱵᱟᱹᱲᱤᱡᱟ, ᱛᱚᱵᱮ ᱵᱟᱹᱲᱤᱡ ᱥᱮᱸᱜᱮᱞ ᱛᱮ ᱟᱛᱟᱨᱚᱜ ᱟᱢ ᱢᱚᱜᱚᱫ ᱢᱚᱜᱚᱫ᱾ ᱟᱢ ᱛᱩᱞᱩᱡ ᱦᱮᱱᱚᱥᱛᱟ ᱧᱮᱞ ᱠᱟᱛᱮᱫ ᱟᱞᱚᱢ ᱯᱟᱲᱟᱜ ᱟᱲᱟᱜᱚᱜ᱾ ᱠᱩᱞ ᱫᱟᱲᱮ ᱦᱩᱪᱟᱹᱜ ᱠᱟᱛᱮᱫ ᱦᱟᱹᱡᱩᱝ ᱨᱮᱢ ᱦᱟᱲᱟᱜᱚᱜ᱾ ᱟᱢ ᱫᱚ ᱥᱚᱱᱟ ᱨᱤᱱᱤᱡ ᱵᱩᱱᱩᱢ ᱫᱩᱢᱦᱟᱹ, ᱩᱨᱩᱫ ᱠᱟᱛᱮᱫ ᱧᱮᱞᱚᱜ ᱟᱢ᱾ ᱟᱢᱟᱜ ᱫᱟᱲᱮᱢ ᱩᱨᱩᱢ ᱞᱮᱠᱷᱟᱱ ᱵᱟᱹᱭᱨᱤ ᱵᱤᱨ ᱨᱮᱦᱚᱸ ᱵᱚᱞᱚᱜᱚᱜ ᱟᱢ᱾ ᱯᱟᱴᱮᱫ ᱠᱟᱛᱮᱫ ᱴᱷᱟᱴᱮᱫ ᱥᱮᱱᱚᱜ ᱟᱢ, ᱫᱷᱤᱨᱤ ᱪᱮᱛᱟᱱ ᱛᱮᱦᱚᱸ ᱫᱟᱦᱟᱲ ᱫᱩᱦᱩᱲ᱾ ᱫᱷᱤᱨᱤ ᱦᱚᱸ ᱵᱩᱨᱩ ᱦᱚᱸ ᱵᱩᱨᱩ, ᱩᱞᱴᱟᱹ ᱟᱢᱟ ᱟᱢ ᱦᱟᱲ ᱦᱩᱲ᱾ ᱚᱠᱚᱭ ᱢᱮᱱᱟᱭ ᱚᱠᱟᱨᱮ ᱟᱢᱮ ᱯᱟᱥᱠᱟ ᱯᱟᱹᱥᱤᱨ ᱠᱮᱢ, ᱥᱚᱱᱟ ᱯᱟᱜ ᱢᱮᱱᱟᱜ ᱟᱢᱟᱜ ᱨᱟᱹᱥᱠᱟᱹ ᱥᱤᱥᱤᱨ ᱜᱮ᱾ ᱟᱢᱟᱜ ᱥᱚᱢᱟᱡᱽ ᱨᱮᱭᱟᱜ ᱩᱴᱤ ᱩᱴᱤ ᱥᱟᱶ ᱛᱟᱯᱟᱢ ᱢᱮ ᱛᱷᱩᱞᱩᱜ ᱛᱷᱩᱞᱩᱜ᱾ ᱟᱢᱟᱜ ᱡᱟᱸᱜᱟ ᱡᱚᱴᱮᱫ ᱟᱹᱭᱠᱟᱹᱣ ᱞᱟᱹᱜᱤᱫ ᱦᱚᱭ ᱦᱩᱭ ᱦᱩᱰᱩ ᱦᱩᱰᱩᱠᱚᱜᱼᱟ᱾ ᱡᱤᱣᱤ ᱟᱞᱚᱢ ᱦᱤᱨᱤᱡᱽ, ᱟᱹᱫᱤᱢ ᱯᱷᱩᱴᱮᱞ ᱯᱷᱟᱹᱴᱤᱞ ᱢᱮ, ᱫᱟᱲᱮ ᱟᱞᱚᱢ ᱦᱩᱪᱟᱹᱜᱽ, ᱟᱹᱫᱤᱢ ᱚᱴᱮᱡ ᱚᱴᱟᱝ ᱢᱮ᱾ ᱦᱟᱞᱟᱝ ᱢᱮᱛᱟᱢ ᱱᱚᱣᱟ ᱟᱨ ᱥᱟᱜᱮᱱ ᱦᱟᱹᱨᱭᱟᱹᱲ ᱢᱮ, ᱫᱤᱥᱚᱢ ᱛᱟᱞᱟ ᱛᱟᱦᱮᱱᱟᱢ ᱟᱢ ᱦᱚᱸ ᱯᱷᱩᱨᱜᱟᱹᱞ ᱦᱚᱲ᱾ ᱛᱚ ᱱᱚᱣᱟ ᱛᱟᱦᱮᱸ ᱠᱟᱱᱟ ᱱᱚᱣᱟ ᱵᱩᱱᱩᱢ ᱫᱩᱢᱦᱟᱹ ᱚᱱᱚᱬᱦᱮ᱾ ᱛᱚ ᱱᱚᱣᱟ ᱚᱱᱚᱬᱦᱮ ᱵᱚᱱ ᱯᱟᱲᱦᱟᱣ ᱠᱮᱫᱟ᱾ ᱛᱚ ᱱᱚᱰᱮ ᱚᱱᱚᱬᱦᱤᱭᱟᱹ ᱢᱤᱫᱴᱟᱝ ᱠᱟᱛᱷᱟ ᱜᱮ ᱡᱟᱹᱥᱛᱤ ᱠᱟᱭᱛᱮ ᱢᱮᱱᱮᱫ ᱠᱟᱱᱟᱭ, ᱱᱚᱣᱟ ᱡᱟᱦᱟᱸ ᱚᱱᱚᱬᱦᱮ ᱵᱚᱱ ᱯᱟᱲᱦᱟᱜ ᱠᱟᱱᱟ, ᱦᱮᱸ᱾ ᱛᱚ ᱱᱚᱣᱟ ᱚᱱᱚᱬᱦᱮ ᱨᱮᱱᱟᱜ ᱡᱟᱹᱥᱛᱤ ᱠᱟᱭᱛᱮ ᱚᱱᱚᱬᱦᱮ ᱛᱷᱩᱜᱮ ᱧᱮᱞᱚᱜ ᱠᱟᱱᱟ ᱡᱮ ᱥᱟᱶᱛᱟ ᱨᱮᱱ ᱢᱟᱹᱱᱢᱤ ᱠᱚ ᱪᱮᱛᱟᱱ ᱨᱮ ᱚᱱᱚᱬᱦᱤᱭᱟᱹᱣᱟᱜ ᱟᱨᱫᱟᱥ ᱠᱟᱛᱷᱟ, ᱢᱮᱱᱫᱚ ᱢᱟᱹᱱᱢᱤ ᱠᱚ ᱪᱮᱸᱜᱷᱟᱣ ᱨᱮᱱᱟᱜ ᱡᱟᱦᱟᱸ ᱵᱟᱨᱛᱟ ᱥᱮ ᱢᱮᱥᱮᱡᱽ ᱥᱮ ᱥᱟᱸᱫᱮᱥ ᱵᱚᱱ ᱞᱟᱹᱭ, ᱱᱚᱣᱟ ᱠᱟᱛᱷᱟ ᱜᱮ ᱵᱟᱹᱲᱛᱤ ᱠᱟᱭᱛᱮ ᱥᱟᱱᱟᱢ ᱚᱱᱚᱬᱦᱮ ᱨᱮᱜᱮ ᱚᱱᱚᱬᱦᱤᱭᱟᱹ ᱱᱚᱣᱟ ᱠᱟᱛᱷᱟ ᱫᱚᱭ ᱡᱟᱜ ᱛᱟᱨᱟᱣᱟᱜ ᱠᱟᱱᱟ ᱥᱮ ᱡᱟᱜ ᱛᱟᱨᱟᱣ ᱠᱟᱣᱫᱟᱭ᱾ ᱱᱚᱰᱮ ᱟᱹᱫᱤᱢ ᱨᱮᱱ ᱥᱟᱱᱛᱟᱲ ᱡᱟᱹᱛᱤ ᱥᱮ ᱢᱟᱹᱱᱢᱤ ᱠᱚᱭ ᱢᱮᱛᱟ ᱠᱚ ᱠᱟᱱᱟ ᱥᱮ ᱩᱭᱦᱟᱹᱨ ᱟᱠᱚ ᱠᱟᱱᱟᱭ ᱡᱮ ᱟᱢ ᱫᱚ, ᱟᱢ ᱛᱮᱫᱚ ᱱᱚᱝᱠᱟ ᱱᱤᱪᱟᱹᱲ ᱱᱟᱫᱷᱟᱱ ᱟᱞᱚᱢ ᱢᱚᱱᱮᱜᱼᱟ᱾ ᱟᱨ ᱟᱢ ᱴᱷᱮᱱ ᱟᱢᱟᱜ ᱡᱟᱦᱟᱸ ᱠᱟᱹᱢᱤ ᱠᱟᱹᱨᱫᱷᱟᱹᱱᱤ ᱠᱚ, ᱚᱱᱟ ᱠᱚ ᱠᱷᱟᱴᱚ ᱛᱮ ᱟᱞᱚᱢ ᱢᱚᱱᱮᱭᱟ ᱥᱮ ᱟᱞᱚᱢ ᱧᱮᱞᱟ᱾ ᱦᱮᱸ, ᱟᱢ ᱴᱷᱮᱱ ᱡᱟᱦᱟᱸ ᱫᱟᱲᱮ ᱢᱮᱱᱟᱜ ᱟᱠᱟᱫᱟ, ᱚᱱᱟ ᱫᱚ ᱠᱩᱞ ᱵᱟᱨᱟᱠ᱾ ᱦᱮᱸ, ᱛᱚ ᱟᱢᱟᱜ ᱡᱟᱦᱟᱸ ᱫᱟᱲᱮ, ᱟᱢ ᱡᱩᱫᱤ ᱵᱟᱹᱲᱤᱡᱟᱜ ᱰᱟᱦᱟᱨ ᱛᱮᱢ ᱰᱟᱨᱦᱟᱜᱼᱟ, ᱮᱸᱰᱮᱠᱷᱟᱱ ᱵᱟᱹᱲᱤᱡ ᱨᱮᱱᱟᱜ ᱡᱟᱦᱟᱸ ᱠᱩᱲᱟᱹᱭ, ᱚᱱᱟ ᱫᱚ, ᱚᱱᱟ ᱠᱩᱲᱟᱹᱭ ᱛᱮᱜᱮ ᱟᱢ ᱫᱚᱢ ᱟᱛᱟᱨ ᱜᱩᱡᱩᱜᱼᱟ᱾ ᱟᱨ ᱟᱢ ᱴᱷᱮᱱ ᱡᱮ ᱚᱠᱟ ᱞᱮᱠᱟᱱ ᱫᱟᱲᱮ ᱢᱮᱱᱟᱜ ᱟᱠᱟᱫᱟ, ᱚᱱᱟ ᱡᱩᱫᱤ ᱟᱢ ᱵᱟᱢ ᱩᱯᱨᱩᱢᱟ, ᱦᱮᱸ, ᱚᱱᱟ ᱩᱯᱨᱩᱢ ᱞᱮᱠᱷᱟᱱ ᱟᱢ ᱫᱚ ᱠᱤᱱᱛᱩ ᱱᱚᱝᱠᱟᱱ ᱫᱟᱲᱮᱭᱟᱱᱮᱢ ᱦᱩᱭᱩᱜᱼᱟ, ᱡᱟᱦᱟᱸ ᱫᱚ ᱵᱤᱨ, ᱚᱱᱠᱟᱱᱟᱜ ᱫᱟᱲᱮ ᱛᱮ ᱟᱢᱟᱜ ᱫᱟᱲᱮ ᱢᱮᱱᱟᱜ ᱟᱠᱟᱫᱟ, ᱟᱢ ᱫᱚ ᱚᱱᱟ ᱵᱟᱢ ᱩᱨᱩᱢᱮᱫ ᱠᱷᱟᱹᱛᱤᱨ ᱱᱚᱣᱟ ᱥᱟᱶᱛᱟ ᱨᱮ, ᱦᱮᱸ, ᱥᱮ ᱱᱚᱣᱟ ᱫᱷᱟᱹᱨᱛᱤ ᱛᱟᱞᱟᱨᱮ ᱟᱢ ᱫᱚ ᱞᱮᱞᱦᱟ ᱜᱮ ᱢᱮᱱᱟᱜ ᱟᱠᱟᱫ ᱢᱮᱭᱟ᱾ ᱟᱢᱟᱜ ᱠᱟᱹᱢᱤ ᱦᱚᱸ, ᱟᱢᱟᱜ ᱫᱤᱥ ᱟᱹᱠᱤᱞ ᱜᱮᱭᱟᱱ ᱠᱚᱦᱚᱸ ᱵᱟᱝ ᱪᱟᱨᱪᱟᱜ ᱠᱟᱱᱟ ᱥᱮ ᱵᱟᱝ ᱥᱟᱨᱥᱟᱜ ᱠᱟᱱᱟ᱾ ᱚᱱᱟ ᱠᱷᱟᱹᱛᱤᱨ ᱛᱮᱜᱮ ᱟᱵᱚ ᱥᱟᱱᱛᱟᱲ ᱟᱵᱚ ᱱᱚᱣᱟ ᱡᱟᱹᱛᱤ ᱦᱤᱥᱟᱹᱵ ᱛᱮ ᱟᱫᱚ ᱟᱹᱰᱤ ᱱᱤᱫᱷᱟᱹᱱ ᱱᱟᱦᱟᱪᱟᱨ ᱨᱮ ᱢᱮᱱᱟᱜ ᱟᱠᱟᱫ ᱵᱚᱱᱟ᱾ ᱛᱚ ᱟᱵᱚᱣᱟᱜ ᱱᱚᱝᱠᱟᱱᱟᱜ ᱩᱭᱦᱟᱹᱨ ᱵᱷᱟᱵᱽᱱᱟ ᱠᱷᱟᱹᱛᱤᱨ ᱛᱮᱜᱮ ᱱᱤᱛᱚᱜ ᱦᱚᱸ ᱟᱵᱚ ᱮᱴᱟᱜ ᱡᱟᱹᱛᱤ ᱠᱚ ᱨᱚᱰᱚᱡᱮᱫ ᱵᱚᱱᱟ, ᱠᱚᱪᱞᱚᱱᱮᱫ ᱵᱚᱱᱟ, ᱱᱚᱝᱠᱟᱱᱟᱜ ᱠᱟᱛᱷᱟ ᱞᱟᱹᱭᱫᱟᱭ᱾ ᱟᱨ ᱟᱵᱚᱣᱟᱜ ᱥᱟᱶᱛᱟ ᱨᱮᱱᱟᱜ ᱡᱟᱦᱟᱸ ᱥᱮᱣᱨᱟ, ᱟᱹᱨᱤᱪᱟᱹᱞᱤ, ᱱᱤᱭᱚᱢ ᱱᱮᱢᱟᱪᱟᱨ ᱠᱚ ᱢᱮᱱᱟᱜ ᱟᱠᱟᱫᱟ, ᱮᱱᱮᱡ ᱥᱮᱨᱮᱧ, ᱵᱚᱸᱜᱟ ᱵᱩᱨᱩ, ᱥᱟᱱᱟᱢᱟᱜ ᱜᱮ ᱠᱤᱱᱛᱩ ᱵᱟᱹᱭ ᱵᱟᱹᱭ ᱛᱮᱵᱚᱱ ᱪᱤᱠᱟᱹᱭᱮᱫᱟ, ᱵᱟᱹᱜᱤᱭ ᱫᱟᱵᱚᱱ ᱥᱮ ᱚᱱᱟ ᱠᱷᱚᱱ ᱵᱚᱱ ᱥᱟᱦᱟᱜ ᱠᱟᱱᱟ᱾ ᱟᱨ ᱟᱵᱚᱣᱟᱜ ᱫᱤᱥ ᱩᱠᱤᱞ ᱫᱟᱲᱮ ᱵᱩᱫᱽᱫᱷᱤ ᱦᱚᱸ, ᱵᱚᱸᱜᱟ ᱵᱩᱨᱩ ᱦᱚᱸ ᱟᱵᱚ ᱠᱤᱱᱛᱩ ᱟᱵᱚᱣᱟᱜ ᱠᱟᱹᱢᱤ ᱨᱮ ᱵᱟᱝ ᱠᱚ ᱜᱚᱲᱚ ᱟᱵᱚᱱ ᱠᱟᱱᱟ᱾ ᱟᱨ ᱟᱵᱚᱣᱟᱜ ᱥᱟᱶᱛᱟ ᱨᱮᱱ ᱥᱮᱪᱮᱫᱟᱱ ᱢᱟᱹᱱᱢᱤ ᱵᱟᱝ ᱠᱷᱟᱹᱛᱤᱨ ᱛᱮᱜᱮ ᱟᱵᱚᱣᱟᱜ ᱥᱟᱶᱛᱟ ᱫᱚ ᱫᱤᱱ ᱫᱤᱱ ᱛᱮ ᱱᱤᱪᱟᱹᱲ ᱥᱮᱫ ᱜᱮ ᱪᱟᱞᱟᱜ ᱠᱟᱱᱟ᱾ ᱦᱮᱸ, ᱚᱱᱚᱬᱦᱤᱭᱟᱹ ᱱᱚᱰᱮ ᱟᱨᱦᱚᱸ ᱡᱟᱥᱴ ᱢᱮᱱᱮᱫ ᱠᱟᱱᱟᱭ ᱡᱮ ᱟᱵᱚ ᱟᱹᱫᱤᱢ ᱨᱮᱱ ᱥᱮ ᱫᱷᱟᱹᱨᱛᱤ ᱡᱟᱱᱟᱢ ᱨᱮᱱ ᱮᱛᱚᱦᱚᱵ ᱢᱟᱱᱣᱟ ᱢᱮᱱᱛᱮ ᱠᱤᱱᱛᱩ ᱟᱵᱚᱣᱟᱜ ᱞᱟᱦᱟᱱᱛᱤ ᱰᱟᱦᱟᱨ ᱨᱮᱱᱟᱜ, ᱞᱟᱦᱟᱱᱛᱤ ᱨᱮᱱᱟᱜ ᱩᱪᱤᱛ ᱛᱟᱦᱮᱸ ᱠᱟᱱᱟ᱾ ᱠᱤᱱᱛᱩ ᱚᱱᱟ ᱠᱷᱚᱱᱟᱜ ᱟᱵᱚ ᱵᱟᱹᱭ ᱵᱟᱹᱭ ᱛᱮ ᱟᱵᱚ ᱪᱤᱠᱟᱹᱜ ᱠᱟᱱᱟ ᱵᱚᱱ? ᱥᱟᱦᱟ ᱪᱟᱞᱟᱜ ᱠᱟᱱᱟ ᱵᱚᱱ᱾ ᱥᱮ ᱵᱟᱝᱵᱚᱱ ᱞᱟᱦᱟᱱᱛᱤ ᱫᱟᱲᱮ ᱠᱟᱣᱫᱟ, ᱱᱚᱣᱟ ᱫᱚ ᱟᱵᱚᱣᱟᱜ ᱫᱳᱥ ᱠᱟᱱ ᱛᱟᱵᱚᱱᱟ ᱥᱮ ᱟᱵᱚᱣᱟᱜ ᱠᱟᱹᱢᱤ ᱠᱟᱨᱫᱷᱟᱹᱱᱤ ᱠᱟᱱ ᱛᱟᱵᱚᱱᱟ, ᱚᱱᱟ ᱨᱮᱱᱟᱜ ᱠᱩᱲᱟᱹᱭ ᱜᱮ ᱟᱵᱚ ᱱᱤᱛᱚᱜ ᱦᱚᱸ ᱚᱱᱠᱟ ᱜᱮ ᱢᱮᱱᱟᱜ ᱟᱠᱟᱫ ᱵᱚᱱᱟ ᱠᱷᱟᱹᱛᱤᱨ ᱵᱟᱝᱵᱚᱱ ᱞᱟᱦᱟᱱᱛᱤ ᱫᱟᱲᱮᱭᱟᱜ ᱠᱟᱱᱟ᱾ ᱟᱵᱚᱣᱟᱜ ᱢᱚᱱᱮ ᱨᱮᱱᱟᱜ ᱩᱭᱦᱟᱹᱨ ᱵᱷᱟᱵᱽᱱᱟ, ᱪᱤᱱᱛᱟᱹ ᱫᱷᱟᱨᱚᱱᱟ, ᱠᱚᱞᱯᱚᱱᱟ ᱠᱚ, ᱱᱚᱣᱟ ᱠᱚ ᱟᱵᱚ ᱚᱱᱠᱟ ᱢᱚᱛᱚ ᱛᱮ ᱵᱟᱵᱚᱱ ᱢᱚᱜᱚᱡᱽ ᱨᱮ ᱥᱮ ᱵᱚᱦᱚᱜ ᱨᱮ ᱵᱟᱵᱚᱱ ᱞᱟᱥᱮᱨᱮᱫ ᱠᱟᱱᱟ᱾ ᱦᱮᱸ, ᱛᱚ ᱱᱚᱣᱟ ᱚᱱᱚᱬᱦᱮ ᱛᱟᱞᱟᱛᱮ ᱱᱚᱝᱠᱟᱱᱟᱜ ᱠᱟᱛᱷᱟ ᱠᱚ ᱚᱱᱚᱬᱦᱤᱭᱟᱹ ᱢᱟᱹᱱᱢᱤ ᱠᱚ ᱴᱷᱮᱱ ᱫᱤᱥᱟᱹ ᱥᱮ ᱟᱫᱮᱥ ᱢᱮᱱᱛᱮ ᱱᱚᱣᱟ ᱠᱚ ᱠᱟᱛᱷᱟ ᱠᱚᱭ ᱥᱚᱫᱚᱨ ᱟᱠᱟᱫᱟ᱾ ᱱᱚᱣᱟ ᱠᱚ ᱪᱮᱸᱜᱷᱟ ᱨᱮᱱᱟᱜ ᱩᱭᱦᱟᱹᱨ ᱵᱷᱟᱵᱽᱱᱟ ᱢᱟᱹᱱᱢᱤ ᱠᱚᱣᱟᱜ ᱵᱚᱦᱚᱜ ᱨᱮ ᱠᱩᱠᱞᱤ ᱞᱮᱠᱟᱛᱮᱭ ᱫᱚᱦᱚ ᱟᱠᱟᱫᱟ᱾ ᱚᱱᱟ ᱠᱚ ᱡᱩᱫᱤ ᱢᱟᱹᱱᱢᱤ ᱠᱚ ᱠᱚᱨᱟᱣᱟ, ᱮᱸᱰᱮᱠᱷᱟᱱ ᱜᱮ ᱚᱱᱟ ᱡᱟᱹᱛᱤ ᱥᱮ ᱢᱟᱹᱱᱢᱤᱭᱟᱜ ᱞᱟᱦᱟᱱᱛᱤ ᱫᱚ ᱟᱡ ᱟᱡ ᱛᱮᱜᱮ ᱦᱩᱭ ᱪᱟᱞᱟᱜ ᱟᱠᱟᱫᱟ᱾ ᱢᱟ ᱮᱱᱠᱷᱟᱱ ᱱᱚᱣᱟ ᱚᱱᱚᱬᱦᱮ ᱨᱮᱱᱟᱜ ᱥᱟᱨ ᱠᱟᱛᱷᱟ ᱱᱚᱝᱠᱟ ᱜᱮ ᱠᱷᱟᱴᱚ ᱢᱟᱪᱷᱟ ᱛᱤᱧ ᱜᱟᱞᱢᱟᱨᱟᱣ ᱠᱮᱫᱟ᱾ ᱟᱨᱚ ᱛᱟᱭᱚᱢ ᱫᱟᱨᱟᱢ ᱮᱴᱟᱜ ᱚᱱᱚᱬᱦᱮ ᱨᱮᱱᱟᱜ ᱥᱟᱨ ᱠᱟᱛᱷᱟ ᱵᱚᱱ ᱜᱟᱞᱢᱟᱨᱟᱣᱟ᱾ ᱟᱨ ᱡᱩᱫᱤ ᱱᱚᱣᱟ ᱚᱱᱚᱬᱦᱮ ᱨᱮᱱᱟᱜ ᱜᱮ ᱥᱟᱨ ᱠᱟᱛᱷᱟ ᱞᱟᱹᱠᱛᱤᱜᱼᱟ ᱡᱟᱦᱟᱸᱭ ᱯᱟᱹᱴᱷᱩᱣᱟᱹ ᱠᱚᱣᱟᱜ, ᱟᱯᱮ ᱠᱚᱢᱮᱱᱴ ᱛᱟᱞᱟᱛᱮ ᱵᱟᱲᱟᱭ ᱦᱚᱪᱚᱭ ᱯᱮ᱾ ᱮᱸᱰᱮᱠᱷᱟᱱ ᱱᱚᱣᱟ PDF ᱟᱠᱟᱨ ᱛᱮ ᱟᱯᱮ ᱠᱚ ᱢᱤᱫᱴᱟᱝ ᱱᱳᱴᱥ ᱞᱮᱠᱟᱛᱤᱧ ᱵᱮᱱᱟᱣ ᱟᱯᱮᱭᱟ᱾ ᱢᱟ ᱮᱱᱠᱷᱟᱱ ᱱᱚᱰᱮ ᱜᱤᱧ ᱢᱩᱪᱟᱹᱫ ᱫᱟ᱾